ᱥᱤᱧ ᱢᱟᱨᱥᱟᱞ ᱡᱟᱛᱨᱟ᱾ ᱦᱳᱭ, ᱥᱤᱧ ᱢᱟᱨᱥᱟᱞ ᱛᱮᱦᱮᱧ ᱯᱳᱭᱞᱳ ᱫᱷᱟᱣ᱾ ᱡᱟᱛᱨᱟ ᱨᱮᱱᱟᱜ ᱯᱳᱭᱞᱳ ᱫᱷᱟᱣ ᱛᱮᱦᱮᱧ ᱥᱤᱧ ᱵᱮᱲᱟ ᱞᱮ ᱡᱟᱛᱨᱟᱭᱮᱜᱼᱟ᱾ 2026 ᱨᱮᱱᱟᱜ᱾ ᱦᱳᱭ, 2026᱾ ᱢᱟᱱᱮ ᱯᱳᱭᱞᱳ ᱱᱟᱜ ᱤᱧ ᱫᱚ ᱚᱱᱟ 2026 ᱨᱮ ᱥᱤᱧ ᱵᱮᱲᱟ ᱞᱮ ᱡᱟᱛᱨᱟᱭᱮᱜᱼᱟ᱾ ᱱᱚᱣᱟ ᱫᱚ ᱦᱟᱸᱜ ᱡᱷᱟᱲᱠᱷᱚᱸᱰ ᱨᱮᱱᱟᱜ ᱢᱚᱫᱚᱱᱯᱩᱨ᱾ ᱢᱚᱫᱚᱱᱰᱤ᱾ ᱢᱚᱫᱚᱱᱰᱤ, ᱢᱚᱫᱚᱱᱰᱤ᱾ ᱢᱚᱫᱚᱱᱰᱤ ᱱᱚᱣᱟ ᱫᱚ᱾ ᱛᱮᱦᱮᱧ ᱥᱤᱧ ᱢᱟᱨᱥᱟᱞ ᱡᱟᱛᱨᱟ ᱠᱟᱛᱮ ᱪᱮᱫ ᱞᱮᱠᱟ ᱵᱩᱡᱩᱜ ᱠᱟᱱᱟ ᱟᱨᱠᱤ? ᱥᱤᱧ ᱢᱟᱨᱥᱟᱞ ᱡᱟᱛᱨᱟ ᱪᱮᱫ ᱞᱮᱠᱟ ᱵᱩᱡᱩᱜ ᱠᱟᱱᱟ? ᱟᱹᱰᱤ ᱵᱮᱥ᱾ ᱟᱹᱰᱤ ᱵᱮᱥ ᱦᱩᱭᱩᱜ ᱠᱟᱱᱟ ᱡᱟᱛᱨᱟ ᱦᱚᱸ᱾ ᱟᱨ ᱥᱤᱧ ᱢᱟᱨᱥᱟᱞ ᱡᱟᱛᱨᱟ ᱨᱮ ᱟᱹᱰᱤ ᱵᱮᱥ ᱵᱩᱡᱷᱟᱹᱜ ᱠᱟᱱᱟ᱾ ᱦᱚᱲ ᱠᱚᱦᱚᱸ ᱟᱹᱰᱤ ᱠᱚ ᱤᱱᱡᱚᱭ ᱫᱟᱠᱚ, ᱨᱟᱹᱥᱠᱟᱹᱭ ᱫᱟᱠᱚ, ᱟᱹᱰᱤ ᱵᱮᱥ᱾ ᱥᱟᱱᱟᱢ ᱠᱚ ᱡᱚᱦᱟᱨ᱾ ᱱᱚᱣᱟ ᱥᱟᱶᱛᱟ ᱮᱵᱷᱮᱱ ᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱥᱟᱶᱛᱟ ᱮᱵᱷᱮᱱ ᱟᱹᱰᱤ ᱫᱤᱱ ᱵᱟᱫ ᱥᱴᱩᱰᱤᱭᱳ ᱨᱮ ᱛᱮᱦᱮᱧ ᱢᱮᱱᱟᱭᱟ ᱟᱯᱮ ᱠᱚ ᱥᱟᱢᱟᱝ ᱨᱮ᱾ ᱥᱟᱱᱟᱢ ᱦᱚᱲᱟᱜ ᱡᱤᱭᱚᱱ ᱨᱮᱜᱮ ᱥᱩᱠ ᱟᱨ ᱫᱩᱠ ᱫᱤᱱ ᱢᱟ ᱦᱤᱡᱩᱜ ᱜᱮᱭᱟ᱾ ᱛᱚ ᱥᱟᱶᱛᱟ ᱮᱵᱷᱮᱱ ᱦᱚᱸ ᱥᱩᱠ ᱟᱨ ᱫᱩᱠ ᱫᱤᱱ ᱠᱷᱮᱢᱟᱣ ᱠᱷᱮᱢᱟᱣ ᱛᱮᱜᱮ ᱫᱩᱠᱟᱜ ᱫᱤᱱ ᱟᱡ ᱥᱟᱶᱛᱮ ᱥᱟᱨ ᱥᱟᱫᱽᱞᱮ ᱟᱠᱟᱱᱟ ᱥᱮ ᱥᱟᱨ ᱥᱟᱫᱽᱞᱮ ᱞᱮᱱᱟ, ᱱᱤᱛᱚᱜ ᱦᱚᱸ ᱢᱮᱱᱟᱜ ᱜᱮᱭᱟ᱾ ᱟᱯᱮ ᱫᱤᱥᱚᱢ ᱦᱚᱲ ᱠᱚ ᱡᱟᱦᱟᱸ ᱞᱮᱠᱟ ᱱᱚᱣᱟ ᱥᱟᱶᱛᱟ ᱮᱵᱷᱮᱱ ᱨᱮᱯᱮ ᱥᱟᱯᱳᱨᱴ ᱟᱠᱟᱜᱼᱟ, ᱜᱚᱲᱚ ᱟᱠᱟᱱᱟ, ᱢᱤᱫᱴᱮᱱ ᱯᱚᱨᱤᱵᱟᱨ ᱵᱚᱱ ᱵᱮᱱᱟᱣ ᱟᱠᱟᱜᱼᱟ, ᱢᱮᱱᱠᱷᱟᱱ ᱵᱷᱤᱰᱤᱭᱳ ᱵᱟᱝ ᱵᱮᱱᱟᱣ ᱞᱮᱠᱷᱟᱱ ᱟᱯᱮ ᱠᱚᱣᱟᱜ ᱠᱟᱛᱷᱟ ᱦᱚᱸ ᱵᱟᱨ ᱵᱟᱨ ᱫᱤᱥᱟᱹ ᱦᱤᱡᱩᱜᱼᱟ᱾ ᱤᱧ ᱟᱯᱮ ᱵᱟᱹᱧ ᱧᱮᱞ ᱧᱟᱢᱮᱫ ᱯᱮᱭᱟ, ᱟᱯᱮ ᱤᱧ ᱯᱮ ᱧᱮᱞ ᱧᱟᱢᱤᱧ ᱠᱟᱱᱟ᱾ ᱚᱱᱮ ᱡᱟᱦᱟᱸ ᱵᱷᱤᱰᱤᱭᱳ ᱯᱮ ᱧᱮᱞᱮᱫ ᱛᱤᱧᱟᱹ, ᱡᱟᱦᱟᱸ ᱯᱮ ᱵᱷᱤᱭᱩᱭᱟ ᱥᱮ ᱯᱮ ᱞᱟᱭᱤᱠᱟ ᱥᱮ ᱯᱮ ᱠᱚᱢᱮᱱᱴᱟ, ᱱᱚᱣᱟ ᱜᱮ ᱵᱟᱝᱢᱟ ᱟᱯᱮ ᱠᱚ ᱛᱟᱞᱟ ᱢᱤᱫᱴᱮᱱ ᱠᱚᱢᱤᱭᱩᱱᱤᱠᱮᱴ ᱵᱮᱱᱟᱜ ᱠᱟᱱᱟ, ᱱᱚᱝᱠᱟᱧ ᱵᱩᱡᱷᱟᱹᱣᱟ᱾ ᱚᱱᱟ ᱪᱮᱠᱟ ᱤᱧᱟᱹᱜ ᱦᱚᱸ ᱩᱭᱦᱟᱹᱨ ᱡᱮ ᱵᱮᱠ ᱴᱩ ᱵᱮᱠ ᱟᱯᱮ ᱠᱚ ᱛᱟᱞᱟᱛᱮ ᱵᱮᱥ ᱵᱮᱥ ᱠᱚᱱᱴᱮᱱᱴ ᱟᱛᱮᱫ ᱤᱧ ᱥᱮᱴᱮᱨ ᱫᱟᱲᱮᱭᱟᱜ ᱢᱟ᱾ ᱜᱨᱟᱣᱩᱱᱰ ᱡᱤᱨᱳ ᱨᱮ ᱵᱟᱝ ᱨᱮᱦᱚᱸ ᱥᱴᱩᱰᱤᱭᱳ ᱨᱮ ᱫᱩᱲᱩᱵ ᱠᱟᱛᱮ ᱨᱮᱦᱚᱸ ᱟᱯᱮ ᱠᱚ ᱞᱟᱹᱜᱤᱫ ᱥᱮ ᱱᱚᱣᱟ ᱥᱟᱶᱛᱟ ᱞᱟᱹᱜᱤᱫ ᱵᱟᱨ ᱯᱚᱫ ᱠᱟᱛᱷᱟ ᱫᱚᱦᱚ ᱫᱟᱲᱮᱭᱟᱜ ᱢᱟ, ᱱᱚᱣᱟ ᱟᱥ ᱟᱨ ᱠᱩᱠᱢᱩ ᱫᱚ ᱥᱟᱨᱟ ᱵᱮᱲᱟ ᱛᱟᱦᱮᱱᱟ᱾ ᱢᱮᱱᱠᱷᱟᱱ ᱚᱱᱮ ᱥᱩᱠ ᱟᱨ ᱫᱩᱠ ᱢᱟᱹᱱᱢᱤᱭᱟᱜ ᱡᱤᱭᱚᱱ ᱨᱮ ᱥᱮᱴᱮᱨᱚᱜ ᱛᱮ ᱥᱟᱱᱟᱢ ᱚᱠᱛᱚ ᱨᱮ ᱱᱚᱝᱠᱟᱱ ᱵᱷᱤᱰᱤᱭᱳ ᱠᱚ ᱵᱟᱝ ᱵᱮᱱᱟᱣ ᱞᱟᱹᱜᱤᱫᱚᱜᱼᱟ᱾ ᱱᱤᱡᱮᱨᱟᱜ ᱜᱷᱟᱨᱚᱸᱡᱽ ᱨᱮ ᱥᱮ ᱱᱤᱡᱮᱨᱟᱜ ᱦᱚᱲᱢᱚ ᱡᱤᱣᱤ ᱨᱮᱜᱮ ᱡᱩᱫᱤ ᱥᱩᱠ ᱵᱟᱭ ᱛᱟᱦᱮᱱᱟ, ᱢᱮᱱᱴᱟᱞᱤᱴᱤ ᱡᱩᱫᱤ ᱴᱷᱤᱠ ᱵᱟᱭ ᱛᱟᱦᱮᱱᱟ, ᱥᱚᱢᱟᱡᱽ ᱞᱟᱹᱜᱤᱫ ᱵᱟᱨ ᱯᱚᱫ ᱠᱟᱛᱷᱟ ᱥᱮ ᱥᱚᱢᱟᱡᱽ ᱨᱮᱱᱟᱜ ᱜᱷᱚᱴᱚᱱ ᱟᱯᱮ ᱠᱚ ᱛᱟᱞᱟᱨᱮ ᱥᱚᱫᱚᱨ ᱞᱟᱹᱜᱤᱫ ᱦᱚᱸ ᱵᱟᱭ ᱯᱚᱥᱤᱵᱮᱞᱚᱜᱼᱟ᱾ ᱛᱚ ᱡᱟᱭᱦᱳᱠ, ᱟᱨ ᱡᱟᱹᱥᱛᱤ ᱵᱟᱝ ᱨᱚᱲ ᱠᱟᱛᱮ ᱛᱤᱦᱤᱧᱟᱜ ᱡᱟᱦᱟᱸ ᱢᱮᱱ ᱢᱩᱫᱽᱫᱟ ᱠᱟᱱᱟ, ᱱᱚᱣᱟ ᱪᱮᱛᱟᱱ ᱨᱮ ᱟᱯᱮ ᱠᱚ ᱛᱟᱞᱟᱨᱮ ᱠᱟᱹᱴᱤᱡ ᱤᱧ ᱰᱤᱥᱠᱟᱥᱟ᱾ ᱵᱮᱥ ᱠᱤᱪᱷᱩ ᱫᱤᱱ ᱢᱟᱲᱟᱝ ᱠᱷᱚᱱ ᱜᱮ ᱥᱳᱥᱟᱞ ᱢᱤᱰᱤᱭᱟ ᱨᱮᱵᱚᱱ ᱧᱮᱞᱮᱜᱼᱟ, ᱟᱹᱰᱤ ᱛᱮᱫ ᱜᱮ ᱠᱚᱱᱴᱨᱳᱵᱷᱟᱨᱥᱤ ᱨᱟᱠᱟᱵ ᱟᱠᱟᱱᱟ, ᱱᱤᱛᱚᱜ ᱦᱚᱸ ᱪᱟᱞᱟᱜ ᱠᱟᱱ ᱜᱮᱭᱟ᱾ ᱡᱟᱦᱟᱸ ᱫᱚ ᱱᱟᱢᱵᱟᱨ 1 ᱱᱟᱭᱤᱴ ᱯᱨᱳᱜᱨᱟᱢ ᱤᱫᱤ ᱠᱟᱛᱮ, ᱱᱟᱢᱵᱟᱨ 2 ᱦᱟᱺᱰᱤ ᱟᱹᱠᱷᱨᱤᱧ ᱤᱫᱤ ᱠᱟᱛᱮ, ᱟᱨ ᱱᱟᱢᱵᱟᱨ 3 ᱵᱚᱞ ᱠᱷᱮᱞᱳᱰ ᱤᱫᱤ ᱠᱟᱛᱮ᱾ ᱛᱚ ᱛᱮᱦᱮᱧ ᱱᱚᱣᱟ ᱠᱚ ᱯᱮᱭᱟ ᱯᱚᱭᱮᱱᱴ ᱢᱩᱫᱽᱨᱮ ᱱᱟᱭᱤᱴ ᱯᱨᱳᱜᱨᱟᱢ ᱨᱮᱱᱟᱜ ᱡᱟᱦᱟᱸ ᱵᱤᱥᱚᱭ ᱠᱟᱱᱟ, ᱱᱚᱣᱟ ᱪᱮᱛᱟᱱ ᱨᱮ ᱟᱯᱮ ᱠᱚ ᱛᱩᱞᱩᱡ ᱠᱟᱹᱴᱤᱡ ᱠᱟᱛᱷᱟᱧ ᱫᱚᱦᱚᱭ ᱛᱟᱵᱚᱱᱟ᱾ ᱵᱤᱥᱮᱥ ᱠᱟᱭᱛᱮ ᱵᱚᱱ ᱧᱮᱞᱮᱜᱼᱟ ᱡᱷᱟᱲᱠᱷᱚᱸᱰ ᱯᱚᱱᱚᱛ ᱨᱮ ᱱᱚᱣᱟ ᱱᱟᱭᱤᱴ ᱯᱨᱳᱜᱨᱟᱢ ᱨᱮᱱᱟᱜ ᱠᱟᱛᱷᱟ ᱥᱮ ᱦᱚᱸᱜᱼᱚ ᱱᱟ ᱡᱟᱦᱟᱸ ᱯᱮᱭᱟ ᱯᱮᱭᱟ ᱠᱚᱱᱴᱨᱳᱵᱷᱟᱨᱥᱤᱧ ᱞᱟᱹᱭ ᱠᱮᱫ, ᱱᱚᱣᱟ ᱪᱮᱛᱟᱱ ᱨᱮ ᱡᱷᱟᱲᱠᱷᱚᱸᱰ ᱯᱚᱱᱚᱛ ᱫᱚ ᱯᱩᱨᱟᱹ ᱦᱟᱰᱵᱟᱰᱟᱣ ᱪᱟᱵᱟᱣ ᱟᱠᱟᱱᱟ᱾ ᱡᱟᱦᱟᱸᱭ ᱦᱚᱲ ᱠᱟᱛᱷᱟ ᱠᱚ ᱨᱟᱠᱟᱵᱮᱜᱼᱟ, ᱱᱚᱣᱟ ᱫᱚ ᱢᱤᱫ ᱞᱮᱠᱟ ᱥᱚᱢᱟᱡᱽ ᱥᱩᱫᱷᱟᱹᱨ ᱥᱮᱱ ᱠᱚᱭᱚᱜ ᱠᱟᱛᱮ ᱜᱮ ᱠᱟᱛᱷᱟ ᱠᱚ ᱨᱟᱠᱟᱵᱮᱜᱼᱟ᱾ ᱟᱨ ᱦᱚᱸᱜᱼᱚ ᱱᱟ ᱠᱚ ᱡᱟᱦᱟᱸ ᱯᱮᱭᱟ ᱯᱮᱭᱟ ᱯᱚᱭᱮᱱᱴ ᱠᱟᱱᱟ, ᱱᱚᱣᱟ ᱠᱚ ᱴᱷᱤᱠ ᱴᱷᱟᱠ ᱰᱤᱥᱤᱯᱞᱤᱱ ᱵᱟᱝ ᱠᱟᱨᱚᱱ ᱛᱮ ᱟᱵᱚᱣᱟᱜ ᱥᱚᱢᱟᱡᱽ ᱨᱮᱱᱟᱜ ᱟᱹᱰᱤᱜᱟᱱ ᱦᱟᱹᱱ ᱦᱩᱭᱩᱜ ᱠᱟᱱᱟ, ᱟᱹᱰᱤᱜᱟᱱ ᱠᱷᱚᱛᱤ ᱦᱩᱭᱩᱜ ᱠᱟᱱᱟ᱾ ᱡᱟᱦᱟᱸ ᱨᱮᱫᱚ ᱢᱤᱫ ᱥᱚᱝᱥᱟᱨ ᱵᱟᱹᱲᱤᱡᱚᱜ ᱠᱟᱱᱟ, ᱡᱟᱦᱟᱸ ᱨᱮᱫᱚ ᱨᱮᱯ, ᱫᱷᱚᱨᱥᱚᱱ, ᱢᱟᱨᱰᱟᱨ ᱠᱟᱛᱮᱫ ᱟᱵᱚᱨᱮᱱ ᱛᱤᱨᱞᱟᱹ ᱠᱚ ᱦᱚᱸ ᱠᱚ ᱡᱤᱣᱤ ᱱᱟᱥᱟᱜ ᱠᱟᱱ ᱛᱟᱠᱚᱣᱟ, ᱟᱨ ᱡᱟᱦᱟᱸ ᱨᱮ ᱟᱵᱚᱣᱟᱜ ᱥᱚᱢᱟᱡᱽ ᱨᱮ ᱵᱟᱹᱲᱤᱡ ᱞᱮᱠᱟᱱᱟᱜ ᱨᱤᱛᱤ ᱨᱮᱣᱟᱡᱽ, ᱠᱟᱞᱪᱟᱨ ᱥᱚᱲᱚ ᱵᱚᱞᱚᱜ ᱠᱟᱱᱟ᱾ ᱛᱚ ᱛᱮᱦᱮᱧ ᱡᱟᱦᱟᱸ ᱵᱤᱥᱚᱭ ᱨᱮᱵᱚᱱ ᱨᱚᱯᱚᱲᱟ, ᱱᱚᱣᱟ ᱫᱚ ᱥᱟᱶᱛᱟ ᱮᱵᱷᱮᱱ ᱢᱚᱱᱮᱨᱮ ᱵᱷᱤᱡᱟᱹᱣ ᱟᱫᱮᱭᱟ, ᱟᱹᱰᱤ ᱨᱟᱹᱥᱠᱟᱹᱭ ᱵᱩᱡᱷᱟᱹᱣ ᱠᱮᱜᱼᱟ᱾ ᱡᱟᱦᱟᱸ ᱢᱤᱫ ᱵᱷᱤᱰᱤᱭᱳ ᱥᱟᱶᱛᱟ ᱮᱵᱷᱮᱱ ᱧᱮᱞ ᱠᱮᱜᱼᱟ ᱥᱳᱥᱟᱞ ᱢᱤᱰᱤᱭᱟ ᱦᱚᱴᱚᱨ ᱦᱚᱴᱚᱨ ᱛᱮ, ᱥᱚᱨᱮᱱ ᱥᱤᱯᱟᱹᱦᱤ ᱤᱭᱩᱴᱩᱵᱽ ᱪᱮᱱᱮᱞ ᱨᱮ ᱵᱷᱤᱰᱤᱭᱳ ᱟᱯᱞᱳᱰ ᱟᱠᱟᱱᱟ, ᱡᱟᱦᱟᱸ ᱫᱚ ᱟᱵᱚᱨᱮᱱ ᱥᱩᱯᱟᱨᱥᱴᱟᱨ ᱨᱚᱵᱤ ᱦᱟᱸᱥᱫᱟ, ᱩᱱᱤ ᱯᱨᱮᱢ ᱫᱟ, ᱢᱮᱱᱫᱚ ᱨᱚᱵᱤ ᱦᱟᱸᱥᱫᱟ, ᱡᱟᱦᱟᱸ ᱢᱤᱫ ᱚᱯᱮᱨᱟ ᱨᱮ ᱱᱤᱛᱚᱜ ᱠᱚ ᱠᱟᱹᱢᱤ ᱠᱟᱱᱟ, ᱟᱡᱨᱮᱱ ᱡᱟᱦᱟᱸ ᱛᱤᱱᱟᱹᱜ ᱜᱟᱛᱮ ᱠᱚ, ᱢᱮᱱᱫᱚ ᱥᱟᱹᱨᱤ ᱥᱟᱨᱱᱟ ᱥᱴᱟᱨ ᱥᱟᱹᱜᱩᱱ ᱚᱯᱮᱨᱟ᱾ ᱦᱳᱭ, ᱛᱚ ᱡᱟᱦᱟᱸ ᱤᱫᱤ ᱠᱟᱛᱮ ᱡᱷᱟᱲᱠᱷᱚᱸᱰ ᱯᱚᱱᱚᱛ ᱨᱮ ᱩᱱᱟᱹᱜ ᱜᱟᱱ ᱜᱮ ᱛᱚᱞ ᱢᱟᱪᱲᱚᱜ ᱠᱟᱱ, ᱩᱱᱟᱹᱜ ᱜᱟᱱ ᱜᱮ ᱠᱚᱱᱴᱨᱳᱵᱷᱟᱨᱥᱤ ᱥᱤᱨᱡᱟᱹᱣ ᱟᱠᱟᱱ, ᱢᱮᱱᱠᱷᱟᱱ 2026 ᱨᱮ ᱯᱷᱟᱥᱴ ᱴᱟᱭᱤᱢ ᱟᱵᱚᱣᱟᱜ ᱥᱟᱶᱛᱟ ᱨᱮ, ᱢᱮᱱ ᱜᱟᱱᱚᱜᱼᱟ ᱵᱷᱟᱨᱚᱛ ᱫᱤᱥᱚᱢ ᱨᱮ ᱚᱠᱟ ᱨᱮᱦᱚᱸ ᱱᱚᱝᱠᱟ ᱫᱚ ᱵᱟᱝ ᱦᱩᱭ ᱟᱠᱟᱱᱟ ᱡᱮ ᱥᱤᱧ ᱢᱟᱨᱥᱟᱞ ᱡᱟᱛᱨᱟ ᱦᱩᱭᱩᱜ ᱠᱟᱱᱟ᱾ ᱚᱱᱟ ᱦᱚᱸ ᱟᱵᱚᱨᱮᱱ ᱥᱩᱯᱟᱨ ᱰᱩᱯᱟᱨ ᱥᱴᱟᱨ ᱨᱚᱵᱤ ᱦᱟᱸᱥᱫᱟ, ᱯᱨᱮᱢ ᱫᱟ, ᱡᱟᱦᱟᱸᱭ ᱫᱚ 2026 ᱨᱮᱱᱟᱜ ᱥᱤᱡᱤᱱ ᱨᱮ ᱥᱤᱧ ᱢᱟᱨᱥᱟᱞ ᱠᱚ ᱡᱟᱛᱨᱟᱭᱮᱫᱟ᱾ ᱥᱤᱧ ᱢᱟᱨᱥᱟᱞ ᱡᱟᱛᱨᱟ᱾ ᱦᱳᱭ, ᱥᱤᱧ ᱢᱟᱨᱥᱟᱞ ᱛᱮᱦᱮᱧ ᱯᱳᱭᱞᱳ ᱫᱷᱟᱣ, ᱡᱟᱛᱨᱟ ᱨᱮᱱᱟᱜ ᱯᱳᱭᱞᱳ ᱫᱷᱟᱣ ᱛᱮᱦᱮᱧ ᱥᱤᱧ ᱵᱮᱲᱟ ᱞᱮ ᱡᱟᱛᱨᱟᱭᱮᱫᱼᱟ᱾ 2026 ᱨᱮᱱᱟᱜ᱾ ᱦᱳᱭ, 2026, ᱢᱟᱱᱮ ᱯᱳᱭᱞᱳ ᱱᱟᱜ ᱤᱧ ᱫᱚ ᱚᱱᱟ 2026 ᱨᱮ ᱥᱤᱧ ᱵᱮᱲᱟ ᱞᱮ ᱡᱟᱛᱨᱟᱭᱮᱫᱼᱟ᱾ ᱱᱚᱣᱟ ᱫᱚ ᱦᱟᱸᱜ ᱡᱷᱟᱲᱠᱷᱚᱸᱰ ᱨᱮᱱᱟᱜ ᱢᱚᱫᱚᱱᱯᱩᱨ᱾ ᱢᱚᱫᱚᱱᱰᱤ᱾ ᱢᱚᱫᱚᱱᱰᱤ, ᱢᱚᱫᱚᱱᱰᱤ᱾ ᱢᱚᱫᱚᱱᱰᱤ ᱱᱚᱣᱟ ᱫᱚ᱾ ᱛᱮᱦᱮᱧ ᱥᱤᱧ ᱢᱟᱨᱥᱟᱞ ᱡᱟᱛᱨᱟ ᱠᱟᱛᱮ ᱪᱮᱫ ᱞᱮᱠᱟ ᱵᱩᱡᱩᱜ ᱠᱟᱱᱟ ᱟᱨᱠᱤ? ᱥᱤᱧ ᱢᱟᱨᱥᱟᱞ ᱡᱟᱛᱨᱟ ᱪᱮᱫ ᱞᱮᱠᱟ ᱵᱩᱡᱩᱜ ᱠᱟᱱᱟ? ᱟᱹᱰᱤ ᱵᱮᱥ, ᱟᱹᱰᱤ ᱵᱮᱥ ᱦᱩᱭᱩᱜ ᱠᱟᱱᱟ ᱡᱟᱛᱨᱟ ᱦᱚᱸ᱾ ᱟᱨ ᱥᱤᱧ ᱢᱟᱨᱥᱟᱞ ᱡᱟᱛᱨᱟ ᱨᱮ ᱟᱹᱰᱤ ᱵᱮᱥ ᱵᱩᱡᱷᱟᱹᱜ ᱠᱟᱱᱟ᱾ ᱦᱚᱲ ᱠᱚᱦᱚᱸ ᱟᱹᱰᱤ ᱠᱚ ᱤᱱᱡᱚᱭ ᱫᱟᱠᱚ, ᱨᱟᱹᱥᱠᱟᱹᱭ ᱫᱟᱠᱚ, ᱟᱹᱰᱤ ᱵᱮᱥ᱾ ᱥᱟᱱᱟᱢ ᱠᱚ ᱡᱚᱦᱟᱨ᱾ ᱛᱚ ᱫᱤᱥᱚᱢ ᱦᱚᱲ ᱠᱚ, ᱧᱮᱞ ᱠᱮᱜᱼᱟ ᱵᱚᱱ ᱧᱤᱫᱟᱹ ᱯᱨᱳᱜᱨᱟᱢ, ᱡᱟᱦᱟᱸ ᱫᱚ, ᱡᱟᱦᱟᱸ ᱠᱟᱨᱚᱱ ᱛᱮ ᱟᱹᱰᱤ ᱜᱟᱱ ᱠᱟᱛᱷᱟ ᱥᱟᱢᱟᱝ ᱥᱮᱫ ᱦᱤᱡᱩᱜ ᱠᱟᱱ ᱛᱟᱦᱮᱸ ᱠᱟᱱᱟ᱾ ᱧᱤᱫᱟᱹ ᱯᱨᱳᱜᱨᱟᱢ ᱦᱩᱭᱩᱜ ᱠᱟᱱ ᱠᱟᱨᱚᱱ ᱛᱮ ᱟᱹᱰᱤ ᱜᱟᱱ ᱟᱱᱯᱨᱚᱴᱮᱠᱥᱚᱱ ᱯᱷᱤᱞ ᱦᱩᱭᱩᱜ ᱠᱟᱱ ᱛᱟᱦᱮᱸ ᱠᱟᱱᱟ᱾ ᱟᱵᱚ ᱨᱮᱱ ᱛᱤᱨᱞᱟᱹ ᱠᱚ ᱧᱩᱛ ᱧᱤᱫᱟᱹ ᱡᱟᱦᱟᱸ ᱞᱮᱠᱟ ᱠᱚ ᱱᱟᱦᱟᱪᱟᱨᱚᱜ ᱠᱟᱱ ᱛᱟᱦᱮᱸ ᱠᱟᱱᱟ, ᱡᱟᱦᱟᱸ ᱞᱮᱠᱟ ᱦᱟᱺᱰᱤ ᱦᱟᱹᱴᱤᱜ ᱠᱟᱱ ᱛᱟᱦᱮᱸ ᱠᱟᱱᱟ, ᱟᱨ ᱡᱟᱦᱟᱸ ᱨᱮᱫᱚ ᱠᱚᱢᱤᱴᱤ ᱠᱚᱲᱟ ᱠᱚ ᱟᱹᱰᱤ ᱜᱟᱱ ᱨᱤᱠᱥ ᱨᱮᱠᱚ ᱧᱩᱨᱩᱜ ᱠᱟᱱ ᱛᱟᱦᱮᱸ ᱠᱟᱱᱟ᱾ ᱢᱤᱫᱴᱮᱱ ᱯᱨᱳᱜᱨᱟᱢ ᱢᱟᱭ ᱠᱚᱨᱟᱣ ᱦᱚᱪᱚᱭ ᱜᱮ ᱚᱱᱟ ᱮᱞᱟᱠᱟ ᱨᱮᱱᱟᱜ ᱮᱱᱴᱟᱨᱴᱮᱱᱢᱮᱱᱴ ᱞᱟᱹᱜᱤᱫ ᱛᱮ, ᱢᱮᱱᱠᱷᱟᱱ ᱡᱩᱫᱤ ᱠᱳᱱᱳ ᱢᱟᱨᱰᱟᱨ ᱦᱩᱭᱩᱜᱼᱟ, ᱡᱩᱫᱤ ᱠᱳᱱᱳ ᱚᱱᱠᱟᱱᱟᱜ ᱵᱟᱹᱲᱤᱡ ᱠᱤᱪᱷᱩ ᱦᱩᱭᱩᱜᱼᱟ, ᱥᱟᱱᱟᱢ ᱠᱤᱱᱛᱩ ᱠᱚᱢᱤᱴᱤ ᱡᱤᱢᱮᱵᱟᱨ ᱦᱟᱛᱟᱣ ᱦᱩᱭᱩᱜ ᱛᱟᱠᱚᱣᱟ᱾ ᱡᱟᱦᱟᱸ ᱫᱚ ᱟᱵᱚᱨᱮᱱ ᱥᱩᱯᱟᱨ ᱰᱩᱯᱟᱨ ᱯᱨᱮᱢ ᱢᱟᱱᱰᱤ ᱟᱹᱰᱤ ᱜᱟᱱ ᱠᱟᱛᱷᱟ ᱥᱳᱥᱟᱞ ᱢᱤᱰᱤᱭᱟ ᱨᱮ ᱨᱚᱲ ᱨᱟᱠᱟᱵ ᱞᱮᱫᱟᱭ᱾ ᱟᱵᱚᱨᱮᱱ ᱡᱟᱦᱟᱸ ᱡᱟᱛᱨᱟ ᱨᱮᱠᱚ ᱠᱟᱹᱢᱤ ᱛᱟᱵᱚᱱᱟ ᱞᱟᱭᱤᱴ ᱢᱮᱱ ᱠᱚᱣᱟᱜ ᱡᱟᱦᱟᱸ ᱠᱟᱛᱷᱟ ᱠᱚ ᱞᱟᱹᱭ ᱞᱮᱜᱼᱟ, ᱯᱮᱱᱰᱮᱞ ᱵᱷᱤᱛᱤᱨ ᱨᱮᱜᱮ ᱥᱮ ᱞᱟᱭᱤᱴ ᱮᱢ ᱡᱟᱯᱟᱠ ᱡᱩᱯᱩᱠᱟ, ᱢᱮᱱᱠᱷᱟᱱ ᱯᱮᱱᱰᱮᱞ ᱵᱟᱨᱦᱮ ᱨᱮᱢᱟ ᱟᱹᱰᱤᱜᱟᱱ ᱪᱮᱫ ᱠᱚᱪᱚᱝ ᱟᱨᱚ ᱫᱟᱯᱟᱠ ᱫᱩᱯᱩᱠᱚᱜᱼᱟ᱾ ᱟᱵᱚᱨᱮᱱ ᱢᱟᱱᱚᱛᱟᱱ ᱥᱩᱯᱟᱨᱥᱴᱟᱨ ᱯᱨᱮᱢ ᱢᱟᱱᱰᱤ, ᱱᱩᱭ ᱦᱚᱸ ᱵᱟᱵᱚᱱ ᱠᱷᱟᱴᱚᱭᱮ ᱠᱟᱱᱟ, ᱠᱟᱨᱚᱱ ᱟᱞᱮ ᱠᱚᱣᱟᱜ ᱡᱟᱦᱟᱸ ᱩᱢᱮᱨ ᱠᱟᱱᱟ ᱥᱮ ᱤᱧᱟᱹᱜ ᱡᱟᱦᱟᱸ ᱩᱢᱮᱨ ᱠᱟᱱᱟ, ᱟᱹᱰᱤ ᱫᱤᱱ ᱠᱷᱚᱡ ᱩᱱᱤ ᱨᱮᱱ ᱢᱮᱱ ᱜᱟᱱᱚᱜᱼᱟ ᱯᱷᱮᱱ ᱦᱚᱸ ᱠᱟᱹᱱᱟᱹᱧ᱾ ᱠᱟᱹᱴᱤᱡ ᱩᱢᱮᱨ ᱨᱮ ᱡᱚᱠᱷᱚᱱ ᱦᱩᱰᱤᱧ ᱜᱮᱞᱮ ᱛᱟᱦᱮᱱᱟ, ᱩᱱ ᱥᱚᱢᱚᱭ ᱫᱚ ᱢᱳᱵᱟᱭᱤᱞ ᱠᱚᱫᱚ ᱵᱟᱝ ᱛᱟᱦᱮᱸ ᱠᱟᱱᱟ᱾ ᱩᱱ ᱥᱚᱢᱚᱭ ᱠᱩᱞᱦᱤ ᱨᱮ ᱵᱷᱤᱰᱤᱭᱳ ᱠᱚ ᱟᱹᱜᱩᱭᱮᱫ ᱛᱟᱦᱮᱸ ᱠᱟᱱᱟ᱾ ᱜᱚᱴᱟ ᱠᱩᱞᱦᱤ ᱛᱮ 400 ᱴᱟᱠᱟ, 500 ᱴᱟᱠᱟ ᱵᱷᱟᱲᱟ ᱠᱟᱛᱮ, ᱮᱱ ᱦᱤᱞᱳᱜ ᱫᱚ ᱟᱛᱳ ᱨᱮ ᱢᱤᱫᱴᱮᱱ ᱯᱟᱛᱟ ᱞᱮᱠᱟ ᱵᱩᱡᱷᱟᱹᱜᱼᱟ᱾ ᱥᱟᱱᱟᱢ ᱦᱚᱲ ᱤᱥᱤᱱ ᱵᱟᱥᱟᱝ ᱠᱟᱛᱮ ᱪᱟᱲ ᱛᱮ ᱜᱤᱫᱽᱨᱟᱹ ᱯᱤᱫᱽᱨᱟᱹ ᱠᱚᱦᱚᱸ ᱟᱞᱮ ᱠᱚ ᱡᱚᱢ ᱦᱚᱪᱚ ᱠᱮᱫ ᱞᱮᱜᱮ᱾ ᱟᱨ ᱜᱚᱜᱚ ᱛᱟᱠᱚ ᱯᱟᱹᱴᱭᱟᱹ ᱦᱮᱨᱢᱮᱫ ᱠᱟᱛᱮ, ᱨᱟᱵᱟᱝ ᱫᱤᱱ ᱠᱷᱟᱡ ᱠᱟᱱᱛᱷᱟ ᱠᱚ ᱦᱮᱨᱢᱮᱫ ᱠᱟᱛᱮ ᱟᱞᱮ ᱠᱚ ᱚᱨ ᱤᱫᱤ ᱞᱮᱭᱟ ᱥᱮ ᱠᱚ ᱦᱮᱢ ᱤᱫᱤ ᱞᱮᱭᱟ, ᱟᱨ ᱞᱮ ᱫᱩᱲᱩᱵ ᱠᱚᱜᱼᱟ ᱟᱨ ᱞᱮ ᱧᱮᱞᱟ᱾ ᱥᱩᱯᱩᱨ ᱥᱩᱯᱩᱨ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱯᱨᱮᱢ ᱢᱟᱱᱰᱤᱭᱟᱜ ᱢᱩᱵᱷᱤ ᱢᱮᱱᱟᱜᱼᱟ, ᱡᱚᱛᱚ ᱜᱮ ᱧᱮᱞ ᱦᱩᱭ ᱟᱠᱟᱱᱟ᱾ ᱟᱨ ᱥᱟᱶᱛᱮ ᱩᱱᱤᱭᱟᱜ ᱡᱟᱦᱟᱸ ᱮᱠᱴᱤᱝ ᱠᱟᱱᱟ, ᱚᱱᱟ ᱱᱤᱛᱚᱜ ᱦᱚᱸ ᱫᱤᱞ ᱨᱮ ᱵᱟᱥᱟ ᱢᱮᱱᱟᱜᱼᱟ᱾ ᱢᱮᱱᱠᱷᱟᱱ ᱱᱚᱣᱟ ᱫᱚ ᱵᱟᱝ ᱠᱟᱱᱟ ᱡᱮ ᱩᱱᱤ ᱡᱩᱫᱤ ᱵᱷᱩᱞᱮ ᱨᱚᱲᱟ, ᱢᱚᱛᱞᱚᱵ ᱥᱚᱢᱟᱡᱽ ᱞᱟᱹᱜᱤᱫ ᱡᱩᱫᱤ ᱦᱟᱹᱱ ᱦᱩᱭᱩᱜᱼᱟ, ᱚᱱᱠᱟᱱᱟᱜ ᱠᱟᱛᱷᱟ ᱡᱩᱫᱤ ᱨᱚᱲᱟ, ᱥᱩᱫᱷᱩ ᱡᱟᱛᱨᱟ ᱵᱷᱤᱛᱤᱨ ᱨᱮᱜᱮ ᱩᱭᱦᱟᱹᱨ ᱠᱟᱛᱮ, ᱫᱤᱥᱚᱢ ᱨᱮᱱᱟᱜ ᱠᱟᱛᱷᱟ ᱵᱟᱝ ᱩᱭᱦᱟᱹᱨ ᱠᱟᱛᱮ ᱱᱚᱝᱠᱟᱱᱟᱜ ᱠᱟᱛᱷᱟᱭ ᱨᱚᱲᱟ, ᱚᱱᱟ ᱨᱮᱫᱚ ᱥᱟᱱᱟᱢ ᱦᱚᱲ ᱠᱚ ᱵᱤᱨᱳᱫ ᱜᱮᱭᱟ᱾ ᱛᱟᱛᱮ ᱨᱟᱥᱴᱨᱚᱯᱚᱛᱤᱭ ᱨᱚᱲ ᱠᱮᱫ, ᱟᱨ ᱢᱟᱹᱡᱷᱤ ᱵᱟᱵᱟᱭ ᱨᱚᱲ ᱠᱮᱫ, ᱟᱨ ᱡᱟᱦᱟᱸᱭ ᱜᱮ ᱨᱚᱲ ᱠᱮᱫ᱾ ᱯᱨᱮᱢ ᱢᱟᱱᱰᱤ ᱜᱚᱢᱠᱮ ᱱᱚᱝᱠᱟᱱ ᱠᱟᱛᱷᱟ ᱦᱚᱸᱭ ᱨᱟᱠᱟᱵ ᱞᱮᱫᱼᱟ, ᱟᱨᱮ ᱡᱟᱦᱟᱡᱽ ᱫᱚ ᱫᱟᱜ ᱛᱮᱜᱮᱭ ᱫᱟᱹᱲᱟ, ᱡᱟᱦᱟᱡᱽ ᱡᱩᱫᱤ ᱜᱷᱩᱴᱩ ᱜᱷᱩᱴᱩ ᱛᱮᱢ ᱧᱤᱨ ᱦᱚᱪᱚᱭᱮᱭᱟ, ᱪᱤᱠᱟᱛᱮ ᱪᱟᱞᱟᱜᱼᱟ? ᱟᱨᱮ ᱡᱟᱦᱟᱡᱽ ᱫᱚ ᱪᱮᱫ ᱞᱟᱹᱜᱤᱫ ᱧᱤᱨ ᱦᱚᱪᱚᱭᱮᱭᱟ? ᱡᱟᱦᱟᱡᱟᱜ ᱫᱚᱨᱠᱟᱨ ᱫᱚ ᱵᱟᱹᱱᱩᱜ ᱛᱟᱭᱟ, ᱤᱧ ᱫᱚᱧ ᱥᱮᱱᱚᱜᱼᱟ᱾ ᱢᱟᱹᱱᱢᱤᱭᱟᱜ ᱫᱚᱨᱠᱟᱨ ᱢᱮᱱᱟᱜᱼᱟ, ᱤᱧ ᱥᱮᱱᱚᱜᱼᱟ᱾ ᱞᱟᱭᱤᱴ ᱢᱮᱱ ᱠᱚᱣᱟᱜ ᱡᱟᱦᱟᱸ ᱵᱷᱩᱢᱤᱠᱟ ᱠᱟᱱᱟ, ᱚᱱᱟ ᱠᱷᱚᱱᱟᱜ ᱢᱟᱨᱟᱝ ᱡᱤᱱᱤᱥ ᱠᱟᱱᱟ ᱥᱚᱢᱟᱡᱽ ᱞᱟᱦᱟᱜ ᱨᱮᱱᱟᱜ ᱵᱷᱩᱢᱤᱠᱟ᱾ ᱮᱠᱪᱩᱭᱮᱞᱤ ᱞᱟᱭᱤᱴ ᱨᱮᱱᱟᱜ ᱠᱟᱛᱷᱟ ᱫᱤᱥᱟᱹ ᱠᱟᱛᱮ ᱥᱚᱢᱟᱡᱽ ᱰᱩᱵᱩᱡᱚᱜ ᱢᱟ, ᱥᱚᱢᱟᱡᱽ ᱱᱟᱥᱟᱜ ᱢᱟ, ᱱᱚᱣᱟ ᱫᱚ ᱵᱟᱵᱚᱱ ᱫᱟᱲᱮᱭᱟᱜᱼᱟ᱾ ᱡᱟᱦᱟᱸ ᱰᱮ ᱯᱨᱳᱜᱨᱟᱢ ᱠᱚ ᱠᱚᱨᱟᱣ ᱠᱮᱜᱼᱟ, ᱰᱮ ᱨᱮ ᱡᱟᱛᱨᱟ ᱠᱚ ᱦᱩᱭ ᱦᱚᱪᱚ ᱠᱮᱜᱼᱟ, ᱥᱟᱱᱟᱢ ᱠᱷᱚᱱ ᱢᱟᱲᱟᱝ ᱛᱮ ᱡᱟᱦᱟᱸᱭ ᱠᱚᱢᱤᱴᱤ ᱠᱚ, ᱱᱩᱠᱩ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱚᱱᱛᱚᱨ ᱡᱟᱯᱟᱜ ᱫᱩᱞᱟᱹᱲ ᱥᱟᱶᱛᱮ ᱥᱟᱨᱦᱟᱣ ᱟᱨ ᱡᱚᱦᱟᱨ᱾ ᱟᱨ ᱚᱱᱟ ᱥᱟᱶᱛᱮ ᱥᱩᱯᱟᱨᱥᱴᱟᱨ ᱨᱚᱵᱤ ᱦᱟᱸᱥᱫᱟ, ᱯᱨᱮᱢ ᱫᱟ ᱡᱟᱦᱟᱸᱭ, ᱩᱱᱤ ᱦᱚᱸ ᱱᱚᱣᱟ ᱰᱮ ᱯᱨᱳᱜᱨᱟᱢ ᱨᱮ ᱟᱠᱚᱣᱟᱜ ᱡᱟᱛᱨᱟ ᱥᱮ ᱯᱟᱨᱯᱷᱚᱨᱢᱮᱱᱥ ᱠᱚ ᱩᱫᱩᱜ ᱫᱟᱲᱮᱭᱟᱜ, ᱚᱱᱟ ᱦᱚᱸ ᱨᱟᱹᱥᱠᱟᱹ ᱥᱟᱞᱟᱜ ᱟᱨ ᱱᱟᱯᱟᱭ ᱠᱚ ᱵᱩᱡᱷᱟᱹᱣ ᱠᱮᱜᱼᱟ᱾ ᱢᱤᱫᱴᱮᱱ ᱮᱠᱡᱟᱢᱯᱮᱞ ᱠᱚ ᱵᱮᱱᱟᱣ ᱠᱮᱜᱼᱟ ᱡᱮ ᱧᱤᱫᱟᱹ ᱥᱩᱢᱩᱝ ᱫᱚ ᱵᱟᱝ, ᱰᱮ ᱨᱮᱦᱚᱸ ᱡᱟᱛᱨᱟ ᱦᱩᱭ ᱫᱟᱲᱮᱭᱟᱜᱼᱟ᱾ ᱱᱚᱣᱟ ᱞᱟᱹᱜᱤᱫ ᱛᱮ ᱥᱟᱹᱨᱤ ᱥᱟᱨᱱᱟ ᱥᱴᱟᱨ ᱥᱟᱹᱜᱩᱱ ᱚᱯᱮᱨᱟ ᱦᱚᱸ ᱥᱟᱶᱛᱟ ᱮᱵᱷᱮᱱ ᱯᱟᱦᱴᱟ ᱥᱮᱱ ᱠᱷᱚᱱ ᱟᱹᱰᱤ ᱟᱭᱢᱟ ᱥᱟᱨᱦᱟᱣ᱾ ᱟᱨ ᱥᱟᱱᱟᱢ ᱚᱯᱮᱨᱟ ᱠᱚᱜᱮ ᱪᱮᱥᱴᱟᱭ ᱢᱟᱵᱚᱱ, ᱟᱨ ᱥᱟᱱᱟᱢ ᱠᱚᱢᱤᱴᱤ ᱠᱚ ᱵᱤᱥᱮᱥ ᱠᱟᱭᱛᱮ ᱪᱮᱥᱴᱟᱭ ᱢᱟᱵᱚᱱ, ᱱᱟᱭᱤᱴ ᱵᱚᱫᱚᱞ ᱡᱩᱫᱤ ᱰᱮ ᱵᱚᱱ ᱯᱨᱳᱜᱨᱟᱢ ᱫᱟᱲᱮᱭᱟᱜᱼᱟ, ᱟᱵᱚ ᱟᱹᱰᱤ ᱜᱟᱱ ᱜᱮ ᱯᱨᱚᱴᱮᱠᱥᱚᱱ ᱦᱤᱡᱩᱜᱼᱟ ᱥᱟᱱᱟᱢ ᱦᱚᱲ ᱞᱟᱹᱜᱤᱫ, ᱟᱨ ᱥᱟᱶᱛᱟ ᱞᱟᱦᱟᱭ ᱞᱟᱹᱜᱤᱫ ᱦᱚᱸ ᱟᱵᱚᱣᱟᱜ ᱨᱟᱥᱛᱟ ᱵᱮᱱᱟᱜᱼᱟ᱾ ᱡᱮ ᱱᱟᱭᱤᱴ ᱨᱮᱜᱮ ᱡᱟᱛᱨᱟᱭ ᱦᱩᱭᱩᱜᱼᱟ, ᱱᱚᱣᱟ ᱫᱚ ᱵᱟᱝ ᱠᱟᱱᱟ᱾ ᱰᱮ ᱨᱮᱦᱚᱸ ᱡᱟᱛᱨᱟ ᱠᱚᱨᱟᱣ ᱜᱟᱱᱚᱜᱼᱟ, ᱟᱨ ᱡᱟᱦᱟᱸ ᱥᱟᱠᱥᱮᱥ ᱠᱟᱛᱮ ᱫᱮᱠᱷᱟᱣ ᱮᱱᱟ, ᱚᱱᱟ ᱦᱚᱸ ᱡᱷᱟᱲᱠᱷᱚᱸᱰ ᱯᱚᱱᱚᱛ ᱨᱮ᱾ ᱟᱨᱚ ᱱᱤᱛᱚᱜ ᱵᱮᱠ ᱴᱩ ᱵᱮᱠ ᱥᱟᱹᱨᱤ ᱥᱟᱨᱱᱟ ᱥᱴᱟᱨ ᱥᱟᱹᱜᱩᱱ ᱚᱯᱮᱨᱟ ᱱᱚᱣᱟ ᱡᱟᱛᱨᱟ ᱛᱚᱸᱜᱮ ᱜᱮᱠᱚ ᱫᱚᱦᱚ ᱤᱫᱤ ᱟᱠᱟᱫᱼᱟ ᱢᱮᱱᱛᱮ ᱵᱟᱲᱟᱭᱚᱜ ᱠᱟᱱᱟ᱾ ᱢᱮᱱᱫᱚ ᱰᱮ ᱥᱮ ᱥᱤᱧ ᱢᱟᱨᱥᱟᱞ ᱦᱚᱸ ᱡᱟᱛᱨᱟ ᱠᱚ ᱠᱚᱨᱟᱣ ᱤᱫᱤᱭᱮᱫ ᱜᱮᱭᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ ᱱᱚᱣᱟ ᱵᱷᱤᱰᱤᱭᱳ ᱡᱟᱹᱥᱛᱤ ᱠᱟᱭᱛᱮ ᱥᱮᱭᱟᱨ ᱛᱟᱵᱚᱱ ᱯᱮ, ᱥᱟᱱᱟᱢ ᱦᱚᱲ ᱠᱚ ᱵᱟᱲᱟᱭ ᱫᱟᱲᱮᱭᱟᱜ ᱢᱟ, ᱟᱨ ᱟᱵᱚ ᱚᱰᱤᱭᱮᱱᱥ ᱠᱚᱣᱟᱜ ᱦᱚᱸ ᱢᱟᱭᱤᱱᱰ ᱥᱮᱴᱟᱯ ᱵᱮᱱᱟᱜ ᱢᱟ ᱡᱮ ᱧᱤᱫᱟᱹ ᱵᱮᱲᱟ ᱡᱟᱛᱨᱟ ᱫᱚ ᱵᱟᱭ ᱵᱮᱥᱟ᱾ ᱟᱹᱰᱤᱜᱟᱱ ᱥᱚᱢᱚᱥᱥᱟ ᱢᱮᱱᱟᱜᱼᱟ, ᱟᱹᱰᱤᱜᱟᱱ ᱮᱴᱠᱮᱴᱚᱬᱮ ᱢᱮᱱᱟᱜᱼᱟ, ᱡᱟᱦᱟᱸ ᱠᱚᱨᱮ ᱱᱮᱰᱟ ᱜᱚᱴᱟ ᱫᱤᱱ ᱜᱮ ᱛᱟᱦᱮᱱᱟ ᱡᱮ ᱛᱮᱦᱮᱧ ᱱᱚᱰᱮ ᱡᱟᱛᱨᱟ ᱦᱩᱭᱩᱜᱼᱟ᱾ ᱛᱟᱦᱞᱮ ᱚᱱᱟ ᱮᱞᱟᱠᱟ ᱨᱮᱱ ᱦᱚᱲ ᱢᱟ ᱚᱞᱨᱮᱰᱤ ᱠᱚ ᱯᱨᱤᱯᱟᱨᱮᱥᱚᱱ ᱟᱠᱟᱱᱟ ᱡᱮ ᱱᱚᱰᱮᱱᱟᱜ ᱡᱟᱛᱨᱟ ᱨᱮᱫᱚ ᱤᱧ ᱫᱚᱧ ᱪᱟᱞᱟᱜ ᱠᱟᱱ ᱜᱮᱭᱟ᱾ ᱡᱟᱦᱟᱸ ᱠᱚᱨᱮ ᱡᱮᱢᱚᱱ ᱯᱟᱛᱟ ᱦᱩᱭᱩᱜᱼᱟ, ᱡᱮ ᱱᱚᱰᱮᱱᱟᱜ ᱯᱟᱛᱟ ᱫᱚᱧ ᱮᱴᱮᱱᱮᱫ ᱜᱮᱭᱟ, ᱢᱟᱱᱮ ᱦᱚᱲ ᱢᱟᱠᱚ ᱯᱨᱤᱯᱟᱨᱮᱥᱚᱱ ᱠᱟᱱᱟ ᱚᱱᱟ ᱮᱞᱟᱠᱟ ᱨᱮᱱ ᱢᱟ᱾ ᱟᱫᱚ ᱡᱮᱦᱮᱛᱩᱭ ᱯᱨᱤᱯᱟᱨᱮᱥᱚᱱ ᱟᱠᱟᱱᱟ, ᱢᱟᱱᱮ ᱪᱟᱞᱟᱜ ᱦᱚᱲ ᱫᱚ, ᱡᱟᱦᱟᱸᱭ ᱫᱚᱨᱥᱚᱠ ᱠᱟᱱᱟ ᱠᱚ, ᱧᱮᱧᱮᱞᱤᱭᱟᱹ ᱠᱟᱱᱟ ᱠᱚ, ᱡᱟᱛᱨᱟ ᱨᱮᱱ ᱫᱩᱞᱟᱹᱲᱤᱭᱟᱹ ᱠᱟᱱᱟ ᱠᱚ, ᱱᱩᱠᱩ ᱫᱚ ᱥᱤᱧ ᱢᱟᱨᱥᱟᱞᱮᱢ ᱡᱟᱛᱨᱟᱭ ᱨᱮᱦᱚᱸ ᱵᱟᱢ ᱟᱴᱚᱠ ᱫᱟᱲᱮᱭᱟᱭᱟ᱾ ᱛᱚ ᱚᱱᱟ ᱠᱟᱨᱚᱱ ᱛᱮ 2026 ᱦᱚᱸ ᱵᱚᱞᱚᱭᱮᱱᱟ ᱤᱝᱨᱮᱡᱤ ᱥᱮᱨᱢᱟ ᱞᱮᱠᱟᱛᱮ, ᱱᱟᱣᱟ ᱥᱮᱨᱢᱟ ᱡᱟᱦᱟᱸ ᱠᱚ ᱞᱟᱹᱭᱮᱜᱼᱟ᱾ ᱟᱨ 2026 ᱨᱮᱱᱟᱜ ᱜᱮ ᱱᱚᱣᱟ ᱠᱚᱱᱴᱨᱳᱵᱷᱟᱨᱥᱤ ᱨᱮᱱᱟᱜ ᱢᱤᱫ ᱥᱴᱮᱯ ᱡᱟᱦᱟᱸ ᱞᱟᱦᱟᱭᱮᱱᱟ, ᱢᱮᱱᱫᱚ ᱰᱮ ᱯᱨᱳᱜᱨᱟᱢ ᱦᱚᱸᱠᱚ ᱦᱩᱭ ᱦᱚᱪᱚ ᱠᱮᱜᱼᱟ ᱚᱸᱰᱮᱱ ᱠᱚ ᱠᱚᱢᱤᱴᱤ ᱠᱩᱢᱩᱴ ᱠᱚ, ᱟᱨ ᱥᱟᱶᱛᱮ ᱥᱟᱹᱨᱤ ᱥᱟᱨᱱᱟ ᱥᱴᱟᱨ ᱥᱟᱹᱜᱩᱱ ᱚᱯᱮᱨᱟ, ᱟᱭᱢᱟ ᱥᱟᱨᱦᱟᱣ᱾ ᱟᱨ ᱥᱟᱱᱟᱢ ᱫᱤᱥᱚᱢ ᱦᱚᱲ ᱠᱚᱜᱮ ᱟᱭᱢᱟ ᱥᱟᱨᱦᱟᱣ᱾ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱱᱚᱣᱟ ᱥᱟᱶᱛᱟ ᱵᱷᱤᱱ ᱤᱭᱩᱴᱤᱭᱩᱵ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱥᱮᱭᱟᱨ, ᱠᱚᱢᱮᱱᱴ ᱫᱚ ᱟᱞᱚ ᱜᱮᱯᱮ ᱦᱤᱲᱤᱧᱟ᱾ ᱦᱳᱭ ᱢᱟ, ᱥᱟᱱᱟᱢ ᱠᱚ ᱢᱩᱪᱟᱹᱫ ᱨᱮ ᱡᱚᱦᱟᱨ᱾